ᱡᱚᱦᱟᱨ ᱜᱮ ᱛᱟᱵᱚ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱮᱠᱪᱩᱭᱮᱞᱤ ᱛᱮᱦᱮᱧ ᱫᱚ ᱛᱟᱵᱚ ᱦᱟᱲᱟᱢᱵᱟ ᱛᱟᱦᱮᱸ ᱚᱠᱛᱚ ᱨᱮᱭᱟᱜ ᱵᱷᱤᱰᱤᱭᱳ ᱱᱟᱜ ᱤᱧ ᱟᱯᱞᱳᱰᱮᱜᱼᱟ᱾ ᱡᱟᱦᱟᱸ ᱠᱚ ᱦᱟᱲᱟᱢᱵᱟ ᱛᱟᱦᱮᱸ ᱡᱚᱦᱚᱜ ᱥᱩᱴ ᱦᱩᱭ ᱞᱮᱱᱟ, ᱚᱱᱟ ᱵᱷᱤᱰᱤᱭᱳ ᱠᱚ ᱱᱟᱦᱟᱜ ᱤᱧ ᱟᱯᱞᱳᱰᱟ᱾ ᱯᱮᱭᱟ ᱜᱟᱱ ᱯᱟᱞᱮᱫ ᱢᱮᱱᱟᱜᱼᱟ, ᱛᱚ ᱚᱱᱟ ᱠᱚᱨᱮ ᱦᱟᱲᱟᱢᱵᱟ ᱦᱚᱸ ᱢᱮᱱᱟᱭ ᱜᱮᱭᱟ ᱱᱟᱦᱟᱜ᱾ ᱛᱚ ᱵᱷᱤᱰᱤᱭᱳ ᱛᱟᱵᱚ ᱮᱦᱚᱵ ᱠᱷᱚᱱ ᱢᱩᱪᱟᱹᱫ ᱫᱷᱟᱹᱨᱤᱡ ᱧᱮᱞ ᱟᱛᱮᱱ ᱛᱟᱵᱚ ᱠᱚᱢᱮᱱᱴ ᱢᱟ, ᱟᱨ ᱵᱷᱤᱰᱤᱭᱳ ᱵᱟᱝ ᱧᱮᱞ ᱟᱛᱮᱱ ᱫᱚ ᱵᱟᱹᱲᱤᱡ ᱵᱟᱹᱲᱤᱡ ᱟᱞᱚ ᱠᱚᱢᱮᱱᱴ ᱢᱟ ᱡᱮ ᱦᱟᱲᱟᱢᱵᱟ ᱵᱚᱸᱜᱟ ᱟᱠᱟᱱ ᱨᱮᱦᱚᱸ ᱥᱤᱸᱫᱩᱨᱚᱜ ᱠᱟᱱᱟ ᱯᱮ᱾ ᱚᱱᱟ ᱫᱚ ᱛᱟᱵᱚ ᱦᱟᱲᱟᱢᱵᱟ ᱛᱟᱦᱮᱸ ᱡᱚᱦᱚᱜᱟᱜ ᱵᱷᱤᱰᱤᱭᱳ ᱠᱟᱱᱟ, ᱟᱨ ᱵᱟᱹᱲᱤᱡ ᱵᱟᱹᱲᱤᱡ ᱫᱚ ᱟᱞᱚᱯᱮ ᱠᱚᱢᱮᱱᱴᱟ᱾ ᱵᱷᱤᱰᱤᱭᱳ ᱢᱟᱲᱟᱝ ᱧᱮᱞ ᱯᱮ, ᱛᱟᱨᱯᱚᱨᱮ ᱱᱟᱦᱟᱜ ᱛᱟᱵᱚ ᱠᱚᱢᱮᱱᱴ ᱠᱚᱫᱚ ᱚᱞ ᱯᱮ᱾ ᱟᱨ ᱦᱟᱲᱟᱢᱵᱟ ᱛᱟᱦᱮᱸ ᱚᱠᱛᱚ ᱨᱮᱭᱟᱜ ᱵᱷᱤᱰᱤᱭᱳ ᱠᱟᱱᱟ ᱛᱟᱵᱚ᱾ ᱵᱟᱨ ᱵᱟᱨᱤᱧ ᱢᱮᱛᱟ ᱯᱮ ᱠᱟᱱᱟ, ᱵᱟᱠᱷᱟᱡ ᱯᱮ ᱢᱮᱱᱟ ᱱᱟᱦᱟᱜ ᱥᱤᱸᱫᱩᱨᱚᱜ ᱠᱟᱱᱟᱭ, ᱥᱴᱟᱭᱤᱞᱚᱜ ᱠᱟᱱᱟᱭ, ᱪᱤᱠᱟᱹᱜ ᱠᱟᱱᱟᱭ᱾ ᱚᱱᱟ ᱫᱚ ᱢᱟᱲᱟᱝ ᱨᱮᱭᱟᱜ ᱵᱷᱤᱰᱤᱭᱳ ᱠᱟᱱᱟ, ᱱᱤᱛᱚᱜ ᱨᱮᱭᱟᱜ ᱵᱷᱤᱰᱤᱭᱳ ᱫᱚ ᱵᱟᱝᱟ᱾ ᱛᱚ ᱦᱟᱲᱟᱢᱵᱟ ᱛᱟᱦᱮᱸ ᱨᱮᱭᱟᱜ ᱵᱷᱤᱰᱤᱭᱳ ᱠᱟᱱᱟ, ᱛᱚ ᱧᱮᱞ ᱛᱟᱵᱚᱱ ᱯᱮ᱾ ᱪᱮᱫ ᱮᱥᱮᱞ ᱜᱮ ᱧᱮᱞᱚᱜ ᱠᱟᱱᱟ ᱪᱮ? ᱦᱳᱭ, ᱮᱥᱮᱞ ᱜᱮ ᱧᱮᱞᱚᱜ ᱠᱟᱱᱟ᱾ ᱫᱚᱛᱚ ᱫᱚ ᱱᱚᱣᱟ, ᱢᱮᱫᱦᱟ ᱫᱚ ᱱᱚᱣᱟ᱾ ᱱᱚᱜᱼᱚᱭ, ᱧᱮᱞ ᱢᱮ, ᱪᱮᱫ ᱞᱮᱠᱟ ᱮᱥᱮᱞ ᱧᱮᱞᱚᱜ ᱠᱟᱱᱟ᱾ ᱣᱟᱣ! ᱟᱞᱚᱢ ᱢᱮᱱᱟ ᱛᱟᱞᱟᱝ᱾ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱞᱚᱜ ᱨᱮ ᱡᱚᱛᱚ ᱠᱚ ᱥᱟᱹᱜᱩᱱ ᱫᱟᱨᱟᱢ᱾ ᱪᱮᱫ ᱞᱮᱠᱟ ᱢᱮᱱᱟᱜ ᱯᱮᱭᱟ? ᱟᱥᱟᱭᱟᱹᱧ ᱱᱟᱯᱟᱭ ᱨᱮᱯᱮ ᱛᱟᱦᱮᱸ ᱠᱚᱜᱼᱟ, ᱟᱨ ᱟᱞᱮ ᱦᱚᱸ ᱱᱟᱯᱟᱭ ᱨᱮᱜᱮ ᱢᱮᱱᱟᱜ ᱞᱮᱭᱟ᱾ ᱟᱨ ᱞᱩᱜᱽᱲᱤ ᱠᱚᱫᱚ ᱯᱩᱨᱟᱹ ᱦᱩᱲᱩ ᱞᱮᱠᱟ ᱛᱟᱥᱮᱭᱮᱫᱼᱟ ᱞᱮ, ᱫᱟᱜ ᱦᱤᱡᱩᱜ ᱠᱟᱱᱟ, ᱦᱟᱹᱨᱮᱜᱼᱟ ᱞᱮ, ᱟᱨᱦᱚᱸ ᱫᱟᱜ ᱛᱷᱤᱨᱮᱫ ᱠᱷᱟᱱ ᱟᱨᱦᱚᱸ ᱞᱮ ᱛᱟᱥᱮᱭᱮᱜᱼᱟ, ᱟᱨᱦᱚᱸ ᱞᱮ ᱦᱟᱹᱨᱮᱜᱼᱟ᱾ ᱱᱤᱛᱚᱜ ᱜᱮ ᱡᱟᱹᱯᱩᱫ ᱜᱚᱫ ᱠᱮᱜᱼᱟᱭ, ᱟᱨᱦᱚᱸ ᱛᱷᱤᱨ ᱠᱮᱜᱼᱟᱭ, ᱟᱨᱦᱚᱸ ᱞᱮ ᱛᱟᱥᱮ ᱜᱚᱫ ᱠᱮᱜᱼᱟ᱾ ᱟᱨ ᱯᱟᱨᱣᱟ ᱫᱚ ᱯᱩᱨᱟᱹ ᱨᱮᱰᱤ ᱟᱠᱟᱱᱟ ᱠᱚ, ᱡᱚᱢ ᱵᱟᱠᱷᱨᱟ ᱛᱮ ᱠᱷᱚᱡᱚᱜ ᱠᱟᱱᱟ ᱠᱚ ᱡᱚᱢ᱾ ᱩᱱᱠᱩ ᱞᱟᱭᱤᱱ ᱟᱛᱮᱱ ᱠᱚ ᱫᱩᱲᱩᱵ ᱟᱠᱟᱱᱟ, ᱥᱠᱩᱞ ᱜᱤᱫᱽᱨᱟᱹ ᱞᱮᱠᱟ ᱠᱚ᱾ ᱟᱨ ᱡᱚᱢᱮᱢ ᱮᱢ ᱟᱠᱟᱫ ᱠᱚ ᱠᱷᱟᱱ ᱧᱤᱨ ᱟᱠᱚ, ᱪᱟᱞᱟᱜ ᱟᱠᱚ᱾ ᱚᱱᱟᱛᱮ ᱵᱟᱞᱮ ᱮᱢᱟ ᱠᱚ ᱠᱟᱱᱟ ᱱᱤᱛᱚᱜ᱾ ᱥᱮᱛᱟᱜ ᱵᱮᱲᱟ ᱢᱤᱫ ᱫᱷᱟᱣ ᱞᱮ ᱮᱢᱟ ᱠᱚ ᱠᱟᱱᱟ, ᱟᱨ ᱟᱹᱭᱩᱵ ᱵᱮᱲᱟ᱾ ᱟᱨ ᱱᱚᱜᱼᱚᱭ ᱱᱚᱰᱮ ᱛᱟᱠᱚ ᱫᱟᱜ ᱧᱩᱣᱟᱜ ᱫᱚ, ᱫᱟᱜ ᱫᱚ ᱯᱟᱞᱮ ᱢᱮᱱᱟᱜ ᱜᱮᱭᱟ, ᱵᱟᱭ ᱧᱮᱞᱚᱜ ᱠᱟᱱᱟ᱾ ᱱᱚᱰᱮ ᱡᱟᱹᱯᱤᱫ ᱟᱠᱟᱫ ᱛᱟᱵᱚ, ᱛᱮᱦᱮᱧ ᱵᱮᱰᱥᱤᱴ ᱠᱚ ᱯᱩᱨᱟᱹ ᱥᱟᱯᱷᱟ ᱦᱩᱭ ᱟᱠᱟᱱᱟ᱾ ᱟᱡᱟᱜ ᱯᱳᱥᱴᱚᱨ ᱜᱮ ᱵᱟᱨᱛᱷᱰᱮ ᱨᱮᱭᱟᱜ ᱜᱚᱛᱚ ᱵᱚᱨ, ᱢᱟᱱᱮ ᱪᱟᱞᱟᱣᱮᱱ ᱥᱮᱨᱢᱟ ᱨᱮᱭᱟᱜ 2023 ᱨᱮᱭᱟᱜ ᱯᱳᱥᱴᱚᱨ ᱠᱟᱱᱟ, ᱚᱱᱟ ᱟᱴᱮᱫ ᱦᱩᱭ ᱟᱠᱟᱱᱟ᱾ ᱢᱤᱫᱴᱟᱝ ᱢᱮᱱᱟᱭᱟ ᱱᱟᱣᱟ ᱯᱮᱲᱟ ᱢᱤᱫᱴᱟᱝ, ᱱᱩᱜᱼᱩᱭ ᱛᱟᱨᱟ ᱜᱩᱫᱩᱵ ᱨᱮ ᱜᱤᱛᱤᱡ ᱟᱠᱟᱱᱟᱭ᱾ ᱛᱩᱲ ᱠᱟᱱᱟᱭ ᱛᱟᱵᱚ᱾ ᱦᱚᱞᱟ ᱟᱭᱳ ᱛᱤᱠᱤᱱ ᱜᱩᱯᱤ ᱠᱤᱱ ᱪᱟᱞᱟᱣ ᱞᱮᱱᱟ, ᱟᱫᱚ ᱢᱤᱫᱴᱟᱝ ᱫᱟᱨᱮ ᱨᱮ ᱧᱩᱨ ᱜᱤᱰᱤ ᱟᱠᱟᱫᱮᱭᱟᱭ ᱟᱡ ᱟᱭᱳ, ᱧᱩᱨ ᱠᱮᱫᱮᱭᱟᱭ᱾ ᱟᱨ ᱪᱤᱞᱤ ᱪᱚᱠᱚ ᱡᱚᱢᱮ ᱠᱟᱱ ᱛᱟᱦᱮᱱ, ᱛᱚ ᱯᱩᱪᱩᱡ ᱠᱮᱫᱮᱭᱟ ᱠᱚ ᱯᱟᱞᱮᱫ᱾ ᱪᱟᱭᱞᱚᱢ ᱥᱮᱫ ᱫᱚ ᱠᱷᱟᱹᱸᱰᱭᱟᱹ ᱧᱚᱜ ᱟᱠᱟᱫᱮᱭᱟ ᱠᱚ, ᱠᱷᱟᱹᱸᱰᱭᱟᱹ ᱧᱚᱜ ᱟᱠᱟᱫᱮᱭᱟ ᱠᱚ᱾ ᱦᱳᱭ, ᱩᱱᱤ ᱚᱸᱰᱮ ᱯᱩᱨᱟᱹ ᱜᱤᱛᱤᱡ ᱠᱚᱜ ᱠᱟᱱᱟᱭ ᱟᱨᱟᱢ ᱥᱮ᱾ ᱚᱸᱰᱮ ᱠᱚ ᱠᱷᱟᱹᱸᱰᱭᱟᱹ ᱟᱠᱟᱫᱮᱭᱟ ᱚᱱᱟ ᱪᱟᱭᱞᱚᱢ ᱨᱮ᱾ ᱩᱱᱤ ᱪᱮᱫ ᱞᱮᱠᱟᱭ ᱥᱚᱜᱮᱜ ᱠᱟᱱᱟ᱾ ᱟᱨ ᱚᱢᱩᱞ ᱜᱮᱞᱮ ᱮᱢᱟᱭ ᱠᱟᱱᱟ, ᱚᱢᱩᱞ᱾ ᱟᱨ ᱟᱭᱳ ᱛᱚᱣᱟ ᱫᱚ ᱱᱤᱛᱚᱝ ᱫᱚ ᱵᱟᱭ ᱧᱟᱢ ᱫᱟᱲᱮᱭᱟᱜ ᱠᱟᱱᱟ, ᱟᱡ ᱟᱭᱳ ᱚᱠᱟᱨᱮ ᱪᱚᱝ᱾ ᱟᱨ ᱱᱚᱜᱼᱚᱭ ᱯᱩᱨᱟᱹ ᱜᱚᱫᱤ ᱨᱮ ᱜᱤᱛᱤᱡ ᱠᱚᱜ ᱠᱟᱱᱟᱭ ᱜᱩᱫᱩᱞ ᱜᱩᱫᱩᱞ᱾ ᱟᱨ ᱱᱩᱠᱩ ᱛᱩᱲ ᱠᱚᱣᱟᱜ ᱦᱚᱸ ᱛᱟᱵᱚ ᱥᱴᱳᱨᱤ ᱢᱮᱱᱟᱜᱼᱟ᱾ ᱟᱫᱚ ᱱᱤᱛᱚᱜ ᱫᱚ ᱤᱧ ᱫᱚ ᱢᱟᱱᱮ ᱯᱩᱥᱴᱟᱹᱣ ᱫᱷᱟᱨᱟ ᱵᱟᱹᱧ ᱵᱟᱲᱟᱭᱟ, ᱥᱯᱚᱥᱴᱚ ᱫᱷᱟᱨᱟ᱾ ᱟᱫᱚ ᱱᱟᱦᱟᱜ ᱵᱚᱜᱚᱡ ᱵᱟᱵᱟ ᱱᱟᱦᱟᱜ ᱵᱚ ᱞᱟᱹᱭ ᱦᱚᱪᱚᱭᱟ ᱛᱟᱭᱚᱢ ᱛᱮ᱾ ᱱᱤᱛᱚᱜ ᱩᱱᱤ ᱠᱟᱹᱡ ᱵᱤᱡᱤ ᱨᱮ ᱢᱮᱱᱟᱭᱟ᱾ ᱟᱨ ᱱᱤᱛᱚᱝ ᱫᱚ ᱪᱟᱞᱟᱣ ᱦᱩᱭᱩᱜᱼᱟ ᱯᱟᱲ ᱛᱮ, ᱟᱨ ᱢᱩᱞᱟᱹ ᱟᱲᱟᱜ ᱵᱚ ᱥᱤᱫᱟ᱾ ᱟᱨ ᱦᱟᱴ ᱴᱟᱭᱤᱢ ᱠᱚᱦᱚᱸ ᱦᱩᱭᱩᱜ ᱠᱟᱱᱟ, ᱦᱚᱨᱚᱵᱚᱨᱚ ᱥᱤᱫ ᱟᱛᱮᱱ᱾ ᱦᱟᱴ ᱫᱚ ᱪᱟᱞᱟᱜ ᱟᱹᱞᱤᱧ ᱪᱚ ᱱᱟᱦᱟᱜ ᱵᱟᱝᱟ, ᱛᱚ ᱥᱤᱫᱟᱵᱚ, ᱵᱟᱵᱟᱭ ᱪᱟᱞᱟᱣ ᱟᱠᱟᱱᱟ, ᱩᱱᱤ ᱥᱤᱥᱤᱫ ᱠᱟᱱᱟ ᱮᱠᱞᱟ ᱛᱮᱜᱮ᱾ ᱜᱚᱲᱚᱭᱟᱵᱚ, ᱵᱟᱹᱵᱩ ᱡᱟᱹᱯᱤᱫ ᱟᱠᱟᱫ ᱛᱮ ᱤᱧ ᱦᱚᱸᱧ ᱪᱟᱞᱟᱣ ᱜᱚᱫᱚᱜᱼᱟ᱾ ᱟᱨ ᱵᱟᱹᱵᱩ ᱡᱩᱫᱤ ᱵᱮᱨᱮᱫ ᱮᱱᱟᱭ, ᱠᱷᱟᱱ ᱟᱡ ᱦᱚᱸ ᱪᱟᱞᱟᱜᱼᱟᱭ᱾ ᱟᱨ ᱚᱸᱰᱮ ᱯᱩᱨᱟᱹ ᱫᱟᱜ ᱢᱮᱱᱟᱜᱼᱟ, ᱯᱩᱨᱟᱹ ᱞᱮᱸᱡᱮᱫ ᱠᱟᱛᱮ ᱧᱩᱨᱩᱜᱼᱟᱭ, ᱞᱚᱥᱚᱫᱚᱜᱼᱟᱭ, ᱪᱤᱠᱟᱹᱜᱼᱟᱭ, ᱟᱨᱦᱚᱸ ᱢᱟᱫᱟᱜᱼᱟᱭ᱾ ᱚᱱᱟᱛᱮ ᱟᱡ ᱡᱟᱹᱯᱤᱫ ᱟᱠᱟᱫ ᱛᱮ ᱱᱤᱛᱚᱜ ᱜᱮ ᱪᱟᱞᱟᱣ ᱠᱟᱛᱮᱱ ᱜᱚᱲᱚ ᱧᱚᱜ ᱟᱠᱚᱧ ᱤᱧ ᱦᱚᱸ᱾ ᱥᱤᱞᱯᱤᱧ ᱛᱟᱵᱚ, ᱫᱮᱥᱤ ᱢᱟᱫ ᱨᱮᱭᱟᱜ ᱫᱮᱥᱤ ᱡᱚᱜᱟᱲ ᱥᱤᱞᱯᱤᱧ᱾ ᱟᱨ ᱱᱚᱰᱮ ᱢᱮᱱᱟᱜ ᱠᱚᱣᱟ ᱟᱵᱚᱨᱮᱱ ᱪᱩᱱᱩ ᱢᱩᱱᱩ ᱜᱤᱫᱽᱨᱟᱹ ᱦᱚᱯᱚᱱ ᱠᱚ᱾ ᱟᱨ ᱱᱩᱠᱩ ᱫᱚ ᱵᱩᱨᱩ ᱵᱟᱹᱠᱤᱱ ᱤᱫᱤᱭᱮᱫ ᱠᱚᱣᱟ ᱟᱹᱛᱤᱧ ᱛᱮ, ᱢᱟᱨᱟᱝ ᱠᱚ ᱜᱮᱠᱤᱱ ᱤᱫᱤᱭᱮᱫ ᱠᱚᱣᱟ᱾ ᱟᱨ ᱱᱩᱠᱩ ᱫᱚ ᱦᱟᱱᱛᱮ ᱱᱟᱛᱮ ᱟᱫᱚᱜ ᱟᱠᱚ ᱥᱮ, ᱚᱱᱟᱛᱮ ᱱᱚᱰᱮ ᱜᱮ ᱟᱠᱚ ᱫᱚ ᱟᱠᱚ ᱞᱟᱹᱜᱤᱫ ᱫᱚ ᱡᱚᱢ ᱠᱚ ᱟᱹᱜᱩ ᱦᱩᱭᱩᱜ ᱠᱟᱱᱟ᱾ ᱟᱨ ᱱᱚᱰᱮ ᱜᱮ ᱯᱩᱨᱟᱹ ᱮᱥᱮᱫ ᱟᱛᱮᱫ ᱠᱚ ᱛᱟᱦᱮᱸ ᱠᱚᱜ ᱠᱟᱱᱟ᱾ ᱵᱟᱝ ᱥᱮ ᱜᱩᱞᱩᱨᱩ? ᱢᱤᱫᱴᱟᱝ ᱯᱟᱞᱮ ᱯᱟᱹᱴᱷᱤ, ᱡᱚᱛᱚ ᱠᱟᱹᱥᱤ ᱦᱚᱯᱚᱱ᱾ ᱥᱟᱰᱮ ᱠᱟᱱᱟ ᱛᱟᱵᱚ ᱱᱤᱛᱚᱜ, ᱥᱟᱰᱮ ᱠᱟᱱᱟ 2ᱴᱟ, ᱟᱨ ᱱᱤᱛᱚᱜ ᱮ ᱡᱚᱡᱚᱢ ᱠᱟᱱᱟ ᱥᱮᱛᱟᱜ ᱫᱟᱠᱟ᱾ ᱚᱠᱟᱛᱮᱢ ᱪᱟᱞᱟᱣ ᱞᱮᱱᱟ ᱠᱷᱟᱹᱴᱩᱣᱟᱹᱜ? ᱮᱭ, ᱟᱢ ᱞᱟᱹᱜᱤᱫ ᱩᱛᱩᱧ ᱫᱚᱦᱚ ᱟᱠᱟᱜᱼᱟ᱾ ᱤᱱᱟᱹᱜ ᱜᱮᱢ ᱡᱚᱢᱟ? ᱟᱨ ᱠᱟᱹᱡ? ᱥᱤᱵᱤᱞ ᱠᱟᱱᱛᱮ? ᱠᱟᱹᱢᱤ ᱦᱚᱸ ᱱᱟᱦᱟᱜ ᱵᱟᱭ ᱠᱚᱢᱯᱞᱤᱴ ᱟᱠᱟᱱᱟ ᱛᱟᱵᱚ, ᱟᱫᱷᱟ ᱟᱫᱷᱩᱨᱟ ᱜᱮᱭᱟ᱾ ᱟᱨ ᱛᱮᱦᱮᱧᱟᱜ ᱯᱩᱨᱟᱹ ᱩᱛᱩ ᱪᱮᱞᱟᱝ ᱯᱮ ᱧᱮᱞ ᱫᱟᱲᱮᱭᱟᱜ ᱠᱟᱱᱟ ᱥᱮ, ᱯᱩᱨᱟᱹ ᱞᱟᱭᱤᱱ ᱵᱟᱭ ᱞᱟᱭᱤᱱ ᱯᱮᱭᱟ ᱪᱮᱞᱟᱝ ᱨᱮ ᱩᱛᱩ ᱞᱮᱱᱟ, ᱢᱤᱫᱴᱟᱝ ᱛᱷᱟᱹᱨᱤ ᱨᱮ ᱫᱚᱦᱚ ᱟᱠᱟᱱᱟ, ᱢᱤᱫᱴᱟᱝ ᱵᱟᱹᱴᱤ ᱨᱮ ᱫᱚᱦᱚ ᱟᱠᱟᱱᱟ᱾ ᱟᱭᱴᱮᱢ ᱵᱷᱮᱜᱟᱨ ᱵᱷᱮᱜᱟᱨ ᱜᱮᱭᱟ᱾ ᱛᱚ ᱱᱚᱜᱼᱚᱭ ᱱᱚᱰᱮᱧ ᱩᱠᱩ ᱟᱠᱟᱫᱮᱭᱟ ᱵᱟᱹᱵᱩ ᱟᱡ ᱠᱟᱠᱟ ᱩᱫ ᱩᱛᱩ᱾ ᱟᱨ ᱥᱟᱸᱜᱮ ᱦᱚᱲ ᱫᱚ ᱛᱟᱵᱚ ᱵᱟᱭ ᱯᱟᱲᱟᱣᱟ ᱥᱮ, ᱚᱱᱟᱛᱮ ᱡᱮ ᱡᱟᱦᱟᱨ ᱞᱮ ᱜᱟᱭᱚᱵ ᱵᱟᱲᱟ ᱧᱚᱜᱟ ᱠᱟᱹᱡ᱾ ᱪᱟᱞᱟᱜ ᱢᱮ ᱱᱟᱦᱟᱜ ᱦᱳᱭ ᱵᱟᱲᱜᱮ᱾ ᱱᱤᱛᱚᱜ ᱨᱮᱜᱮ ᱠᱟᱹᱢᱤ ᱢᱮ, ᱵᱟᱹᱦᱩ ᱠᱚᱢ ᱟᱹᱜᱩ ᱞᱮᱠᱚ ᱠᱷᱟᱱ ᱦᱟᱸᱜ ᱵᱟᱢ ᱠᱟᱹᱢᱤ ᱫᱟᱲᱮᱭᱟᱜᱼᱟ᱾ ᱟᱨ ᱱᱤᱛᱚᱜ ᱥᱮᱴᱮᱨ ᱩᱛᱟᱹᱨ ᱮᱱᱟ ᱵᱚ ᱯᱟᱲ ᱛᱮ᱾ ᱟᱨ ᱟᱞᱮ ᱦᱤᱡᱩᱜ ᱢᱟᱲᱟᱝ ᱛᱮᱜᱮ ᱵᱟᱵᱟᱭ ᱛᱩᱫ ᱪᱟᱵᱟ ᱠᱟᱫᱟ᱾ ᱟᱨ ᱵᱟᱨᱭᱟ ᱞᱟᱭᱤᱱ ᱜᱮ ᱢᱮᱱᱟᱜᱼᱟ, ᱱᱤᱛᱚᱝ ᱫᱚ ᱟᱹᱨᱩᱵ ᱜᱮ ᱵᱟᱹᱠᱤ ᱢᱮᱱᱟᱜᱼᱟ᱾ ᱟᱨ ᱯᱩᱸᱡᱤ ᱤᱫᱤ ᱟᱠᱟᱫᱼᱟᱭ᱾ ᱱᱤᱛᱚᱜ ᱟᱹᱨᱩᱵᱟᱵᱚ, ᱚᱱᱟ ᱡᱷᱟᱨᱱᱟ ᱫᱟᱜ ᱞᱤᱸᱡᱤ ᱦᱤᱡᱩᱜ ᱠᱟᱱ ᱫᱚ ᱚᱱᱟᱛᱮ᱾ ᱪᱚᱞᱚ ᱛᱟᱞᱟᱝ ᱵᱷᱟᱹᱨᱤ ᱢᱮ᱾ ᱰᱷᱮᱨ ᱰᱷᱮᱨ ᱵᱚ ᱛᱚᱞ ᱟᱠᱚᱣᱟ ᱪᱮ? ᱦᱳᱭ᱾ ᱰᱷᱮᱨ ᱰᱷᱮᱨ ᱫᱷᱟᱨᱟ ᱵᱚ ᱛᱚᱞ ᱟᱠᱚᱣᱟ᱾ ᱤᱱᱟᱹ ᱫᱚ ᱤᱭᱟᱹ᱾ ᱦᱟᱱᱛᱮ ᱨᱮᱠᱤᱱ ᱟᱹᱨᱩᱵ ᱠᱟᱱᱟ᱾ ᱛᱟᱵᱚ ᱱᱟᱹᱞᱤ ᱱᱟᱹᱞᱤ ᱛᱮ᱾ ᱢᱤᱫ ᱦᱚᱲ ᱫᱚ ᱟᱹᱨᱩᱵ ᱦᱚᱨᱟᱭᱮᱜᱼᱟᱭ ᱟᱨ ᱢᱤᱫ ᱦᱚᱲ ᱫᱚ ᱛᱚᱞ ᱦᱚᱨᱟᱭᱮᱜᱼᱟᱭ᱾ ᱟᱨ ᱤᱧ ᱫᱚ ᱱᱤᱛᱚᱜ ᱟᱹᱨᱩᱵᱟᱹᱧ ᱦᱟᱸᱜ᱾ ᱛᱤᱱᱟᱹᱜ? 10 ᱴᱟᱠᱟ ᱛᱚᱞ? ᱰᱷᱮᱨ ᱰᱷᱮᱨᱮᱢ ᱛᱚᱞᱮᱜᱼᱟ᱾ ᱦᱳᱞᱥᱮᱞ? ᱱᱚᱜᱼᱚᱭ ᱱᱚᱝᱠᱟ ᱞᱮ ᱫᱟᱜ ᱦᱚᱪᱚ ᱠᱟᱜᱼᱟ᱾ ᱛᱩᱨᱩᱢ ᱠᱩᱴᱩᱢ᱾ ᱦᱩᱰᱤᱧ ᱦᱩᱰᱤᱧ᱾ ᱡᱟᱨᱠᱟᱣᱮᱱᱟ ᱛᱟᱞᱮ᱾ ᱡᱟᱨᱠᱟᱣ ᱛᱮ ᱫᱟᱜ ᱥᱮᱭᱟᱭᱮᱱᱟ᱾ ᱟᱫᱷᱟᱱ ᱫᱚ᱾ ᱟᱨ ᱱᱚᱜᱼᱚᱭ ᱱᱚᱝᱠᱟ ᱛᱮ ᱚᱱᱟ ᱰᱨᱮᱱ ᱛᱟᱵᱚᱱ ᱟᱨ ᱪᱮᱫ ᱵᱟᱭ ᱥᱮᱭᱟ᱾ ᱟᱨ ᱵᱮᱸᱜᱟᱲ ᱵᱟᱲᱜᱮ ᱫᱚ ᱱᱚᱜᱼᱚᱭ ᱱᱚᱝᱠᱟ ᱞᱟᱴᱟ ᱟᱠᱟᱱᱟ ᱜᱷᱟᱥ ᱛᱮᱜᱮ᱾ ᱮᱱᱮ ᱤᱱᱠᱟᱹ ᱞᱮ ᱛᱚᱞᱮᱜᱼᱟ 10 ᱴᱟᱠᱟ, 10ᱴᱤ ᱨᱮ 10 ᱴᱟᱠᱟ ᱵᱟᱡᱟᱨ᱾ ᱱᱤᱛᱚᱜ ᱯᱩᱨᱟᱹ ᱡᱳᱨᱥᱳᱨ ᱡᱚᱛᱚ ᱦᱚᱲ ᱪᱷᱩᱴᱟᱹᱣ ᱠᱟᱱᱟ᱾ ᱦᱟᱱᱛᱮ ᱨᱮ ᱪᱷᱤ, ᱦᱟᱱᱛᱮ ᱨᱮ ᱵᱟᱵᱟ, ᱟᱨ ᱤᱧ ᱫᱚ ᱠᱷᱟᱹᱞᱤᱧ ᱛᱚᱞ ᱵᱟᱲᱟᱭᱮᱫ ᱛᱟᱵᱚᱱ᱾ ᱟᱨ ᱦᱩᱭ ᱠᱮᱜᱼᱟ ᱞᱮ ᱛᱟᱵᱚ ᱥᱤᱫ ᱦᱩᱭ, ᱟᱹᱨᱩᱵ ᱦᱩᱭ᱾ ᱱᱤᱛᱚᱝ ᱫᱚ ᱟᱫᱷᱟ ᱫᱚ ᱦᱟᱴ ᱮ ᱟᱹᱛᱠᱤᱨ ᱠᱮᱜᱼᱟ᱾ ᱴᱟᱭᱤᱢ ᱠᱚ ᱪᱟᱵᱟᱜ ᱞᱮᱠᱟ ᱞᱮ ᱵᱩᱡᱷᱟᱹᱣ ᱠᱮᱜᱼᱟ, ᱥᱮᱥ ᱴᱟᱭᱤᱢ᱾ ᱟᱫᱚ ᱟᱫᱷᱟ ᱫᱚ ᱤᱫᱤᱭᱟᱛᱮᱱ ᱪᱟᱞᱟᱣ ᱮᱱᱟᱭ ᱦᱟᱴ ᱛᱮ, ᱟᱨ ᱟᱫᱷᱟ ᱫᱚ ᱱᱚᱜᱼᱚᱭ ᱟᱞᱮ ᱦᱚᱸ ᱱᱟᱦᱟᱜ ᱞᱮ ᱪᱟᱞᱟᱜᱼᱟ, ᱪᱟᱞᱟᱣ ᱫᱚ ᱦᱟᱴ ᱠᱚ ᱠᱤᱨᱤᱧ ᱵᱟᱲᱟ ᱧᱚᱜ ᱦᱩᱭᱩᱜᱼᱟ, ᱩᱛᱩᱣᱟᱜ ᱠᱚ ᱯᱷᱨᱮᱥ ᱯᱷᱨᱮᱥᱟᱜ ᱧᱟᱢᱚᱜᱼᱟ ᱛᱟᱠᱚ ᱫᱮᱥᱤ ᱪᱟᱹᱥᱤᱭᱟᱜ ᱱᱚᱛᱮ ᱫᱚ᱾ ᱟᱨ ᱱᱤᱛᱚᱜ ᱱᱟᱦᱟᱜ ᱱᱚᱣᱟ ᱵᱟᱵᱟᱭ ᱤᱫᱤ ᱚᱰᱚᱠᱟᱜᱼᱟ, ᱟᱨ ᱟᱬᱜᱟᱛ ᱠᱷᱚᱱ ᱦᱟᱴ ᱦᱩᱭᱩᱜᱼᱟ ᱥᱮ, ᱟᱨ ᱵᱩᱨᱩ ᱠᱚᱪᱟ ᱠᱚᱨᱮᱱ ᱠᱚ ᱦᱮᱡ ᱠᱚᱜᱼᱟ ᱦᱟᱴ ᱛᱮ, ᱛᱚ ᱟᱬᱜᱟᱛ ᱨᱮ ᱦᱟᱴ ᱵᱟᱲᱟ ᱠᱟᱛᱮᱱ ᱠᱚ ᱨᱩᱣᱟᱹᱲᱟ᱾ ᱟᱨ ᱵᱩᱨᱩ ᱫᱤᱥᱚᱢ ᱢᱟ ᱵᱚᱛᱚᱨ ᱢᱮᱱᱟᱜ ᱜᱮᱭᱟ, ᱢᱟᱨᱟᱝ ᱦᱚᱲ ᱵᱚᱛᱚᱨ, ᱚᱱᱟᱛᱮ ᱟᱬᱜᱟᱛ ᱨᱮ ᱦᱟᱴ ᱠᱚᱠᱚ ᱦᱤᱡᱩᱜᱼᱟ᱾ ᱚᱱᱟᱛᱮ ᱱᱟᱦᱟᱜ ᱮ ᱤᱫᱤ ᱠᱮᱜᱼᱟ, ᱟᱨ ᱟᱞᱮ ᱦᱚᱸᱞᱮ ᱪᱟᱞᱟᱜᱼᱟ ᱱᱟᱦᱟᱜ᱾ ᱛᱚ ᱫᱮᱠᱷᱟᱣ ᱟᱯᱮᱭᱟᱹᱧ ᱱᱟᱦᱟᱜ ᱟᱨᱦᱚᱸ ᱟᱹᱰᱤ ᱫᱤᱱ ᱯᱚᱨᱮ ᱥᱚᱨᱜᱚᱰᱟ ᱦᱟᱴ, ᱟᱨ ᱪᱮᱫ ᱠᱚ ᱱᱟᱦᱟᱜ ᱠᱤᱨᱤᱧ ᱦᱩᱭᱩᱜ ᱠᱟᱱᱟ, ᱧᱮᱞ ᱟᱵᱚᱱ ᱦᱟᱸᱜ᱾ ᱟᱨ ᱱᱤᱛᱚᱝ ᱫᱚ ᱦᱟᱴ ᱞᱮ ᱚᱰᱚᱠ ᱟᱠᱟᱱᱟ, ᱨᱮᱰᱤ ᱟᱛᱮ ᱱᱚᱝᱠᱟ ᱜᱮ᱾ ᱟᱞᱮ ᱫᱚ ᱥᱩᱨ ᱦᱟᱴ ᱫᱚ ᱱᱤᱠᱟᱹ ᱜᱮᱞᱮ ᱪᱟᱞᱟᱜ ᱠᱟᱱᱟ᱾ ᱟᱨ ᱵᱟᱹᱵᱩ ᱛᱤᱠᱤᱱ ᱦᱟᱱᱠᱤᱱ, ᱟᱨ ᱡᱚᱛᱚ ᱠᱚ ᱪᱟᱞᱟᱣ ᱟᱠᱟᱱᱟ ᱜᱟᱹᱰᱤ ᱣᱟᱞᱟ ᱠᱚᱢᱟ ᱦᱟᱴ, ᱟᱨ ᱰᱟᱭᱵᱚᱨ ᱵᱟᱹᱱᱩᱜ ᱠᱚᱣᱟ, ᱜᱟᱹᱰᱤ ᱦᱚᱸ ᱵᱟᱹᱪᱩᱜᱼᱟ᱾ ᱚᱱᱟᱛᱮ ᱛᱮᱦᱮᱧ ᱫᱚ ᱛᱟᱲᱟᱢ ᱛᱮ ᱱᱟᱦᱟᱜ ᱪᱟᱞᱟᱣ ᱦᱩᱭᱩᱜ ᱠᱟᱱᱟ᱾ ᱮᱠᱥᱟᱨᱥᱟᱭᱤᱡᱽ ᱦᱚᱸ ᱦᱩᱭᱩᱜᱼᱟ ᱟᱨ ᱦᱟᱴ ᱦᱚᱸᱵᱚᱱ ᱧᱮᱞ ᱟᱹᱜᱩᱭᱟ᱾ ᱟᱨ ᱨᱤᱢᱤᱞ ᱥᱟᱰᱮ ᱠᱟᱱᱟ ᱜᱷᱟᱲ ᱜᱷᱩᱲ᱾ ᱟᱨ ᱡᱟᱹᱥᱛᱤ ᱫᱚ ᱵᱟᱭ ᱥᱟᱺᱜᱤᱧᱟ ᱱᱟᱦᱟᱜ, 1 ᱠᱤᱞᱳᱢᱤᱴᱟᱨ᱾ ᱥᱚᱸᱜᱮ ᱜᱮ ᱱᱟᱦᱟᱜ ᱥᱮᱴᱮᱨ ᱜᱚᱫᱚᱜ ᱟᱞᱮ᱾ ᱟᱨ ᱠᱤᱨᱤᱧ ᱵᱟᱲᱟ ᱠᱟᱛᱮᱫ ᱟᱨᱦᱚᱸ ᱨᱩᱣᱟᱹᱲ ᱦᱩᱭᱩᱜᱼᱟ ᱱᱟᱦᱟᱜ᱾ ᱟᱫᱚ ᱪᱮᱫ ᱠᱚᱞᱮ ᱠᱤᱨᱤᱧᱮᱜᱼᱟ, ᱚᱱᱟ ᱫᱚ ᱱᱟᱦᱟᱜ ᱦᱟᱴ ᱥᱮᱴᱮᱨ ᱠᱟᱛᱮᱫ ᱵᱚᱱ ᱧᱮᱞᱟ᱾ ᱵᱟᱹᱵᱩ ᱛᱟᱹᱠᱤᱱ ᱫᱚ ᱢᱟᱲᱟᱝ ᱮᱱᱟ ᱠᱤᱱ, ᱫᱟᱹᱲ ᱫᱟᱹᱲ ᱛᱮᱠᱤᱱ ᱪᱟᱞᱟᱜ ᱠᱟᱱᱟ᱾ ᱫᱮᱞᱟ ᱟᱞᱟᱝ ᱦᱚᱸᱞᱟᱝ ᱫᱟᱹᱲᱟ᱾ ᱟᱞᱟᱝ ᱠᱚᱫᱚ ᱵᱟᱞᱟᱝ ᱫᱟᱹᱲ ᱫᱟᱲᱮᱭᱟᱜᱼᱟ, ᱩᱱᱠᱤᱱ ᱞᱮ ᱵᱟᱹᱧ ᱫᱟᱹᱲ ᱫᱟᱲᱮᱭᱟᱜᱼᱟ᱾ ᱪᱚᱞᱚ᱾ ᱞᱚᱜᱚᱱ ᱵᱚ ᱥᱮᱴᱮᱨᱚᱜᱼᱟ᱾ ᱦᱟᱭ᱾ ᱦᱟᱹᱱᱤ ᱥᱮᱛᱟ ᱦᱚᱸ ᱪᱟᱞᱟᱜ ᱠᱟᱱᱟᱭ, ᱟᱡ ᱦᱚᱸ ᱫᱟᱹᱲ ᱠᱟᱜᱼᱟᱭ᱾ ᱥᱮᱴᱮᱨ ᱦᱩᱭ ᱟᱠᱟᱱᱟᱞᱮ ᱟᱨ ᱠᱟᱹᱡ ᱪᱩᱞᱩᱝ᱾ ᱱᱚᱛᱮ ᱦᱚᱸ ᱵᱩᱨᱩ, ᱱᱚᱛᱮ ᱦᱚᱸ ᱵᱩᱨᱩ, ᱵᱩᱨᱩ ᱞᱟᱛᱟᱨ ᱞᱟᱛᱟᱨ ᱛᱮ ᱵᱟᱹᱫᱽ᱾ ᱟᱨ ᱛᱤᱱᱟᱹᱜ ᱪᱮᱦᱨᱟ ᱧᱮᱞᱚᱜ ᱠᱟᱱᱟ ᱟᱞᱮ ᱫᱤᱥᱚᱢ ᱨᱮᱭᱟᱜ ᱵᱟᱹᱫᱽ ᱠᱚ, ᱠᱷᱮᱛ ᱠᱚ ᱟᱹᱰᱤ ᱪᱮᱦᱨᱟ, ᱯᱩᱨᱟᱹ ᱦᱟᱹᱨᱭᱟᱹᱲ ᱜᱮ᱾ ᱯᱩᱨᱟᱹ ᱠᱚ ᱪᱟᱞᱟᱜ ᱠᱟᱱᱟ, ᱟᱞᱮ ᱜᱮᱞᱮ ᱛᱟᱭᱚᱢ ᱟᱠᱟᱱᱟ᱾ ᱟᱹᱰᱤ ᱪᱮᱦᱨᱟ ᱧᱮᱞᱚᱜ ᱠᱟᱱᱟ ᱢᱟᱪᱮ ᱵᱟᱹᱫᱽ ᱠᱚ, ᱵᱩᱨᱩ ᱠᱚ᱾ ᱪᱟᱰᱨᱟ ᱵᱩᱨᱩ ᱠᱟᱱᱟ᱾ ᱟᱨ ᱱᱚᱣᱟ ᱫᱚ ᱴᱷᱟᱹᱠᱨᱟᱹᱱ ᱵᱩᱨᱩ᱾ ᱴᱷᱟᱹᱠᱨᱟᱹᱱ ᱵᱩᱨᱩ᱾ ᱞᱮ ᱥᱮᱴᱮᱨᱮᱱᱟ ᱛᱟᱵᱚ, ᱯᱩᱨᱟᱹ ᱵᱷᱤᱲ ᱟᱠᱟᱱᱟ ᱠᱚ ᱦᱟᱱᱛᱮ ᱫᱚ᱾ ᱟᱹᱣᱨᱤ ᱞᱮ ᱠᱤᱨᱤᱧ ᱵᱟᱲᱟᱭᱟ ᱱᱟᱜ, ᱯᱨᱚᱛᱷᱚᱢ ᱨᱮᱞᱮ ᱡᱚᱢ ᱧᱚᱜᱮᱜᱼᱟ ᱪᱟᱴ᱾ ᱟᱨ ᱟᱹᱠᱷᱨᱤᱧ ᱪᱟᱵᱟ ᱠᱮᱜ ᱟᱢ ᱛᱚ? ᱟᱹᱠᱷᱨᱤᱧ ᱪᱟᱵᱟ ᱠᱮᱜᱼᱟ, ᱟᱫᱚ ᱚᱱᱟ ᱯᱩᱭᱥᱟᱹ ᱠᱚᱛᱮ ᱜᱮᱞᱮ ᱱᱟᱥᱛᱟ ᱧᱚᱜᱚᱜ ᱞᱟᱹᱜᱤᱫ᱾ ᱢᱩᱞᱟᱹ ᱟᱲᱟᱜ ᱟᱬᱜᱟᱛ ᱨᱮ ᱪᱟᱵᱟ ᱠᱮᱜᱼᱟᱭ, ᱞᱚᱴᱟ ᱯᱟᱴᱟ᱾ ᱱᱚᱜᱼᱚᱭ ᱱᱚᱰᱮ ᱛᱟᱵᱚ ᱢᱤᱫᱴᱟᱝ ᱜᱮ ᱪᱟᱴ ᱫᱚᱠᱟᱱ ᱫᱚ ᱢᱮᱱᱟᱜᱼᱟ ᱥᱚᱨᱜᱚᱰᱟ ᱦᱟᱴ ᱨᱮᱫᱚ᱾ ᱟᱫᱚ ᱱᱚᱰᱮ ᱜᱮ ᱱᱟᱦᱟᱜ ᱞᱮ ᱡᱚᱢ ᱞᱟᱹᱜᱤᱫ ᱱᱟᱜ᱾ ᱟᱨ ᱵᱟᱹᱵᱩ ᱫᱚ ᱡᱚᱢᱮ ᱪᱷᱩᱴᱟᱹᱣ ᱠᱟᱱᱟ ᱪᱟᱣᱢᱤᱱ᱾ ᱯᱨᱚᱢᱳᱥᱚᱱ ᱧᱚᱜ ᱠᱟᱭᱟ ᱵᱚᱱ᱾ ᱦᱟᱴ ᱥᱮᱫ ᱠᱷᱚᱱ ᱫᱚ ᱱᱟᱦᱟᱜ ᱵᱚᱱ ᱨᱩᱣᱟᱹᱲ ᱦᱮᱡ ᱮᱱᱟ ᱛᱟᱵᱚ᱾ ᱟᱨ ᱦᱟᱴ ᱠᱚᱨᱮ ᱵᱟᱹᱧ ᱫᱮᱠᱷᱟᱣ ᱫᱟᱲᱮᱭᱟᱫ ᱯᱮᱭᱟ ᱪᱮᱫ ᱠᱚ ᱠᱤᱨᱤᱧ ᱠᱮᱜᱼᱟ ᱞᱮ᱾ ᱟᱫᱚ ᱱᱤᱛᱚᱜ ᱪᱮᱫ ᱠᱚ ᱱᱟᱦᱟᱜ ᱞᱮ ᱠᱤᱨᱤᱧ ᱟᱠᱟᱫᱼᱟ, ᱚᱱᱟ ᱠᱚᱜᱮᱧ ᱫᱮᱠᱷᱟᱣ ᱟᱯᱮᱭᱟ ᱚᱲᱟᱜ ᱨᱮ ᱛᱟᱵᱚ᱾ ᱟᱨ ᱧᱩᱛ ᱤᱫᱤ ᱧᱚᱜ ᱮᱱᱟ ᱥᱮ, ᱟᱨ ᱩᱱᱟᱹᱜ ᱰᱤᱡᱤᱴᱟᱞ, ᱩᱱᱟᱹᱜ ᱵᱮᱥ ᱠᱮᱢᱮᱨᱟ ᱛᱟᱵᱚ ᱵᱟᱝ ᱠᱟᱱᱟ, ᱚᱱᱟᱛᱮ ᱱᱟᱦᱟᱜ ᱵᱟᱹᱧ ᱵᱷᱤᱰᱤᱭᱳ ᱫᱟᱲᱮᱭᱟᱫᱟ᱾ ᱛᱚ ᱱᱚᱰᱮ ᱜᱮ ᱧᱮᱞᱟᱵᱚ ᱪᱮᱫ ᱠᱚ ᱠᱤᱨᱤᱧ ᱦᱩᱭᱱᱟ᱾ ᱛᱤᱠᱤᱱ ᱫᱚ ᱱᱚᱰᱮ ᱡᱚᱡᱚᱢ ᱠᱟᱱᱟ ᱠᱤᱱ ᱟᱹᱲᱩ ᱪᱚᱯ ᱟᱨ ᱠᱷᱟᱹᱡᱟᱹᱲᱤ ᱥᱤᱯᱤᱭᱟᱛᱮᱫ, ᱦᱮᱸ ᱪᱮ ᱵᱟᱝ? ᱟᱭᱴᱮᱢ ᱮᱜᱳ, ᱦᱮᱸᱫᱮ ᱫᱚᱛᱚ ᱦᱮᱸᱫᱮ ᱜᱮ ᱧᱮᱞᱚᱜ ᱠᱟᱱᱟᱢ, ᱦᱮᱸᱫᱮ ᱜᱮᱢ ᱧᱮᱞᱚᱜ ᱠᱟᱱᱟ, ᱛᱟᱹᱦᱩᱸ ᱦᱮᱸᱫᱮ ᱜᱮ᱾ ᱵᱚᱛᱚᱞ ᱛᱮ ᱪᱮ ᱵᱟᱝ? ᱛᱚ ᱱᱚᱜᱼᱚᱭ ᱛᱟᱵᱚ ᱴᱤᱠᱞᱤᱧ ᱠᱤᱨᱤᱧ ᱠᱮᱫ ᱠᱚᱣᱟ ᱱᱩᱠᱩ᱾ ᱤᱧ ᱫᱚ ᱱᱚᱣᱟ ᱴᱤᱠᱞᱤ ᱠᱚᱜᱮᱧ ᱦᱚᱨᱚᱜ ᱵᱟᱲᱟᱭᱟ, ᱰᱷᱮᱨ ᱫᱷᱟᱨᱟ ᱠᱚ ᱛᱟᱦᱮᱱᱟ ᱥᱮ, ᱚᱱᱟᱛᱮ ᱠᱩᱥᱤᱭᱟᱠᱚᱣᱟᱹᱧ᱾ ᱟᱨ ᱚᱴᱷᱟ ᱦᱚᱸ ᱚᱴᱷᱟ ᱜᱮᱠᱚ ᱛᱟᱦᱮᱱᱟ, ᱚᱱᱟᱛᱮ ᱤᱧ ᱫᱚ ᱱᱚᱣᱟ ᱰᱟᱵᱟ ᱵᱟᱞᱟ ᱴᱤᱠᱞᱤ ᱜᱤᱧ ᱦᱚᱨᱚᱜᱟ᱾ ᱟᱨ ᱱᱚᱜᱼᱚᱭ ᱛᱟᱨᱟ ᱨᱚᱵᱚᱲ, ᱟᱨ ᱱᱚᱜᱼᱚᱭ ᱛᱟᱨᱟ ᱞᱩᱜᱽᱲᱤ ᱠᱟᱹᱯᱩᱨ᱾ ᱟᱨ ᱱᱮᱛᱟᱨ ᱡᱟᱹᱯᱩᱫ ᱫᱤᱱ ᱢᱟ ᱞᱩᱜᱽᱲᱤ ᱠᱚ ᱢᱟᱱᱮ ᱟᱹᱲᱤᱥ ᱜᱮ ᱥᱚᱣᱟ, ᱟᱫᱚ ᱨᱚᱦᱚᱲ ᱠᱚᱜ ᱨᱮᱦᱚᱸ ᱱᱚᱥᱚᱢ ᱛᱮ, ᱚᱱᱟ ᱵᱟᱠᱷᱨᱟ ᱱᱟᱜ ᱱᱚᱜᱼᱚᱭ ᱠᱟᱹᱯᱩᱨ᱾ ᱟᱨ ᱱᱚᱜᱼᱚᱭ ᱢᱤᱫᱴᱟᱝ ᱠᱞᱤᱯ ᱤᱧ ᱦᱟᱛᱟᱣ ᱠᱮᱫᱮᱭᱟ᱾ ᱟᱨ ᱱᱚᱰᱮ ᱫᱚ ᱢᱮᱱᱟᱜᱼᱟ ᱚᱱᱟ ᱤᱭᱟᱹ ᱥᱟᱵᱚᱱ, ᱪᱮᱫ ᱥᱟᱵᱚᱱ? ᱡᱚᱡᱚ ᱥᱟᱵᱚᱱ᱾ ᱟᱫᱚ ᱵᱟᱹᱴᱤ ᱠᱚ, ᱪᱮᱞᱟᱝ ᱠᱚ ᱵᱮᱥ ᱥᱟᱯᱷᱟᱜᱼᱟ, ᱰᱮᱠᱪᱤ ᱠᱚ ᱪᱤᱠ ᱪᱤᱠ ᱠᱚᱜᱼᱟ, ᱚᱱᱟᱛᱤᱧ ᱠᱤᱨᱤᱧ ᱟᱠᱟᱫᱼᱟ᱾ ᱟᱨ ᱱᱚᱰᱮ ᱫᱚ ᱵᱟᱹᱵᱩ ᱨᱮᱱ ᱪᱚᱠ ᱢᱮᱱᱟᱜ ᱠᱚᱣᱟ, ᱪᱚᱠ ᱠᱷᱩᱰᱤ᱾ ᱟᱨ ᱱᱚᱰᱮ ᱫᱚ ᱢᱮᱱᱟᱜᱼᱟ ᱨᱟᱹᱥᱩᱱ ᱟᱨ ᱢᱟᱹᱨᱤᱪ᱾ ᱟᱨ ᱱᱚᱜᱼᱚᱭ ᱛᱟᱨᱟ ᱱᱟᱹᱠᱤᱡ᱾ ᱟᱨ ᱱᱚᱣᱟ ᱵᱮᱜᱽ ᱨᱮ ᱢᱮᱱᱟᱜᱼᱟ ᱡᱚᱱᱚᱲᱟ᱾ ᱡᱚᱱᱚᱲᱟ ᱵᱚᱱ ᱱᱟᱹᱣᱟᱹᱭ ᱧᱚᱜᱚᱜᱼᱟ ᱱᱤᱭᱟᱹ ᱫᱷᱟᱣᱟᱜ ᱡᱚᱱᱚᱲᱟ᱾ 2 ᱠᱤᱞᱳ ᱟᱹᱜᱩ ᱦᱩᱭ ᱟᱠᱟᱱᱟ᱾ ᱛᱤᱱᱟᱹᱜ ᱴᱟᱠᱟ ᱠᱤᱞᱳ? 20 ᱴᱟᱠᱟ ᱠᱤᱞᱳ᱾ ᱱᱟᱹᱣᱟᱹᱭ ᱧᱚᱜᱚᱜᱼᱟ ᱵᱚ, ᱚᱱᱟ ᱠᱷᱟᱹᱛᱤᱨ ᱱᱟᱦᱟᱜ ᱞᱮ ᱟᱹᱜᱩ ᱟᱠᱟᱫᱼᱟ ᱡᱚᱱᱚᱲᱟ ᱫᱚ᱾ ᱟᱨ ᱱᱤᱭᱟᱹ ᱫᱷᱟᱣ ᱢᱟ ᱟᱞᱮ ᱢᱟ ᱵᱟᱞᱮ ᱪᱟᱥ ᱟᱠᱟᱫᱼᱟ ᱡᱚᱱᱚᱲᱟ ᱠᱚ, ᱟᱨ ᱟᱹᱛᱩ ᱨᱮᱦᱚᱸ ᱵᱟᱠᱚ ᱪᱟᱥ ᱟᱠᱟᱫᱼᱟ᱾ ᱟᱨ ᱦᱟᱹᱛᱤ ᱠᱚ ᱦᱤᱡᱩᱜᱼᱟ ᱥᱮ ᱛᱟᱵᱚ, ᱚᱱᱟᱛᱮ ᱵᱟᱞᱮ ᱪᱟᱪᱟᱥ ᱠᱟᱱᱟ᱾ ᱟᱨ ᱚᱱᱟ ᱪᱟᱥ ᱠᱟᱜ ᱟᱢ, ᱫᱤᱱ ᱜᱮ ᱦᱤᱨᱤᱭᱟᱢᱟᱭ ᱦᱟᱹᱛᱤ᱾ ᱚᱱᱟᱛᱮ ᱚᱠᱚᱭ ᱦᱚᱸ ᱵᱟᱠᱚ ᱪᱟᱪᱟᱥ ᱠᱟᱱᱟ ᱦᱟᱹᱛᱤ ᱵᱚᱛᱚᱨ ᱛᱮ᱾ ᱦᱟᱹᱛᱤ ᱞᱟᱹᱜᱤᱫ ᱜᱮ ᱪᱟᱥ ᱠᱟᱜ ᱢᱮ ᱢᱮᱱᱮᱫᱼᱟ ᱠᱚ᱾ ᱟᱨ ᱱᱟᱣᱟ ᱡᱤᱱᱤᱥ ᱠᱚᱫᱚ ᱡᱚᱢ ᱥᱟᱱᱟ ᱜᱮᱭᱟ, ᱚᱱᱟᱛᱮ ᱡᱚᱢ ᱧᱚᱜ ᱦᱩᱭᱩᱜᱼᱟ ᱱᱟᱦᱟᱜ᱾ ᱟᱨ ᱱᱤᱛᱚᱜ ᱫᱚ ᱫᱟᱠᱟ ᱠᱚᱫᱚ ᱪᱚᱸᱫᱟ ᱟᱠᱟᱫᱼᱟ ᱠᱚ, ᱟᱭᱳ ᱛᱟᱠᱚ ᱪᱚᱸᱫᱟ ᱦᱟᱛᱟᱲ ᱞᱮᱫᱼᱟ ᱠᱚ᱾ ᱟᱨ ᱩᱛᱩ ᱠᱚ ᱱᱟᱦᱟᱜ ᱪᱮᱫ ᱠᱚ ᱩᱛᱩ ᱦᱩᱭᱩᱜ ᱠᱟᱱᱟ, ᱟᱹᱞᱤᱧ ᱢᱟ ᱩᱛᱩ ᱠᱚᱢᱟ ᱪᱮᱫ ᱦᱚᱸ ᱵᱟᱹᱞᱤᱧ ᱟᱹᱜᱩ ᱟᱠᱟᱫᱼᱟ, ᱵᱟᱵᱟ ᱜᱮ ᱱᱟᱦᱟᱜ ᱟᱹᱜᱩ ᱟᱠᱟᱫᱼᱟ ᱛᱟᱞᱮ, ᱟᱡ ᱜᱮ ᱩᱛᱩ ᱠᱚᱫᱚᱭ ᱢᱟᱨᱠᱮᱴᱤᱝᱟ᱾ ᱟᱫᱚ ᱪᱮᱫ ᱠᱚ ᱱᱟᱦᱟᱜ ᱟᱹᱜᱩ ᱟᱠᱟᱫᱼᱟ, ᱧᱮᱞᱟᱵᱚ ᱟᱨ ᱱᱟᱦᱟᱜ ᱪᱷᱟᱝ ᱪᱷᱚᱝ ᱵᱟᱲᱟ ᱦᱩᱭᱩᱜᱼᱟ᱾ ᱵᱟᱹᱵᱩ ᱵᱟᱵᱟ ᱟᱨ ᱢᱤᱫᱴᱟᱝ ᱵᱟᱹᱵᱩ ᱵᱟᱵᱟ ᱟᱠᱟᱱᱟ᱾ ᱯᱟᱴᱤ ᱛᱟᱭ᱾ ᱩᱠᱩᱨᱤᱡ, ᱩᱠᱩᱨᱤᱡ? ᱱᱩᱭ ᱛᱟᱹᱧ ᱱᱟᱣᱟ ᱯᱟᱨᱴᱱᱟᱨ᱾ ᱛᱤᱱᱟᱹᱜ ᱴᱤ ᱜᱟᱨ ᱢᱮᱱᱟᱜᱼᱟ? ᱯᱮᱭᱟ, ᱢᱤᱫᱴᱟᱝ, ᱵᱟᱨᱭᱟ, ᱯᱮᱭᱟ᱾ ᱯᱮᱭᱟ᱾ ᱨᱮᱸᱜᱮᱡ ᱟᱠᱟᱫᱮᱭᱟ, ᱚᱱᱟ ᱞᱟᱡ ᱠᱚ ᱪᱩᱯᱩᱫ ᱟᱠᱟᱱᱟ᱾ ᱦᱳᱭ ᱜᱚ᱾ ᱮᱢ ᱧᱚᱜ ᱟᱭ ᱢᱮ ᱛᱚᱵᱮ᱾ ᱱᱚᱜᱼᱚᱭ ᱛᱟᱵᱚ ᱥᱯᱮᱥᱟᱞ ᱟᱡ ᱞᱟᱹᱜᱤᱫ ᱛᱚᱣᱟ, ᱟᱢᱩᱞ ᱛᱚᱣᱟ᱾ ᱟᱨ ᱱᱩᱠᱩ ᱛᱟᱵᱚᱱ ᱛᱚᱣᱟ ᱜᱮᱠᱚ ᱧᱩᱭᱟ᱾ ᱵᱩᱨᱩ ᱨᱮᱫᱚ ᱚᱠᱟᱨᱮ ᱛᱚᱣᱟ ᱠᱚ ᱧᱟᱢᱟ? ᱟᱡ ᱟᱭᱳ ᱴᱷᱮᱡ ᱚᱠᱟᱨᱮ? ᱟᱡ ᱟᱭᱳ ᱴᱷᱮᱱ᱾ ᱢᱟᱨᱟᱝ ᱟᱛᱮᱱ ᱫᱚ? ᱢᱟᱨᱟᱝ ᱟᱛᱮᱫ ᱫᱚ ᱡᱚᱵ ᱯᱟᱠᱚᱲ ᱠᱚᱠᱚ ᱡᱚᱢᱟ᱾ ᱛᱤ ᱦᱚᱸ ᱵᱟᱢ ᱟᱹᱨᱩᱵ ᱟᱠᱟᱱᱟ᱾ ᱟᱫᱚ ᱛᱤ ᱫᱚ ᱛᱷᱚᱲᱤᱧ ᱮᱢᱟᱭᱟ ᱱᱟ᱾ ᱪᱮᱫ ᱮᱢ ᱢᱮᱱᱮᱫ, ᱵᱟᱥᱤᱭᱮᱱᱟ? ᱵᱟᱝᱟ ᱛᱚ ᱵᱟᱝ᱾ ᱪᱮᱫ ᱞᱮᱠᱟ ᱧᱩᱭᱮᱫᱼᱟ ᱛᱟᱵᱚᱱ ᱧᱮᱞ ᱯᱮ᱾ ᱯᱩᱨᱟᱹ ᱧᱩᱭᱮᱫᱼᱟᱭ, ᱠᱚᱰᱚᱡ ᱱᱩᱭ ᱫᱚ ᱛᱟᱵᱚᱱ ᱧᱩᱨ ᱞᱮᱱᱟᱭ ᱛᱟᱦᱮᱱ ᱫᱟᱨᱮ ᱠᱷᱚᱱ᱾ ᱟᱫᱚ ᱟᱭᱳ ᱛᱟᱹᱠᱤᱱ ᱜᱩᱯᱤ ᱡᱚᱦᱚᱜ ᱠᱤᱱ ᱧᱟᱢ ᱞᱮᱫᱮᱭᱟ, ᱟᱫᱚ ᱠᱤᱱ ᱥᱟᱵ ᱛᱚᱨᱟ ᱟᱠᱟᱫᱮᱭᱟ᱾ ᱧᱩ ᱪᱟᱵᱟ ᱜᱚᱫ ᱠᱮᱜᱼᱟᱭ᱾ ᱟᱫᱚ ᱠᱚᱨᱛᱚᱵᱽᱵᱚ ᱵᱟᱲᱟᱭᱟᱵᱚᱱ ᱦᱚᱲᱟᱜ ᱢᱟ ᱵᱟᱪᱮ᱾ ᱯᱟᱪᱷᱮ ᱵᱟᱧᱪᱟᱜ ᱠᱷᱟᱱ᱾ ᱟᱨ ᱵᱟᱧᱪᱟᱜ ᱠᱷᱟᱱ ᱢᱟᱭ ᱤᱭᱟᱹ ᱜᱮ ᱵᱩᱱᱴᱟᱹ ᱠᱟᱫᱟ᱾ ᱚ, ᱯᱷᱤᱱᱤᱥ᱾ ᱯᱷᱤᱱᱤᱥ ᱜᱚᱫ ᱠᱟᱫᱟᱭ᱾ ᱟᱫᱚ ᱱᱚᱜᱼᱚᱭ ᱛᱟᱵᱚ ᱫᱮᱭᱟ ᱫᱮᱭᱟ ᱛᱮ ᱯᱮᱭᱟ ᱜᱟᱨ ᱟᱠᱟᱱ ᱫᱚ, ᱚᱱᱟ ᱨᱮᱭᱟᱜ ᱫᱚ ᱛᱟᱵᱚ ᱠᱟᱨᱚᱱ ᱢᱮᱱᱟᱜᱼᱟ᱾ ᱛᱚ ᱚᱱᱟ ᱠᱟᱨᱚᱱ ᱜᱮ ᱠᱷᱟᱴᱚ ᱢᱚᱪᱟᱛᱮ ᱡᱟᱦᱟᱸ ᱛᱤᱱᱟᱹᱜ ᱤᱧ ᱵᱟᱲᱟᱭᱟ ᱛᱟᱵᱚ ᱞᱟᱹᱭ ᱧᱚᱜ ᱟᱯᱮᱭᱟ᱾ ᱞᱟᱹᱭ ᱧᱚᱜ ᱟᱯᱮᱭᱟᱹᱧ᱾ ᱟᱨ ᱛᱩᱲᱟᱜ ᱫᱮᱭᱟ ᱫᱮᱭᱟ ᱛᱮ ᱯᱮᱭᱟ ᱜᱟᱨ ᱫᱚ ᱛᱟᱵᱚ ᱱᱚᱣᱟ ᱠᱷᱟᱹᱛᱤᱨ ᱜᱟᱨ ᱟᱠᱟᱱᱟ᱾ ᱡᱮᱛᱮ ᱵᱮᱲᱟ ᱛᱟᱵᱚ ᱨᱟᱢᱟᱭᱚᱬ ᱡᱟᱦᱟᱸᱭ ᱠᱚ ᱱᱟᱦᱟᱜ ᱵᱚᱱ ᱧᱮᱞ ᱟᱠᱟᱜᱼᱟ, ᱤᱧ ᱦᱚᱸ ᱜᱤᱫᱽᱨᱟᱹ ᱡᱚᱦᱚᱜ ᱜᱤᱧ ᱧᱮᱞ ᱟᱠᱟᱜᱼᱟ, ᱵᱟᱹᱧ ᱩᱭᱦᱟᱹᱨᱟ᱾ ᱟᱫᱚ ᱨᱟᱢᱟᱭᱚᱬ ᱨᱮ ᱢᱮᱱᱟᱜᱼᱟ, ᱥᱤᱛᱟᱹ ᱱᱟᱦᱟᱜ ᱡᱮᱛᱮ ᱵᱮᱲᱟ ᱨᱟᱵᱚᱬᱮ ᱤᱫᱤ ᱞᱮᱫᱮᱭᱟ ᱞᱚᱝᱠᱟ ᱛᱮ, ᱟᱫᱚ ᱨᱟᱢᱚ ᱛᱮᱠᱚ ᱟᱡ ᱟᱹᱜᱩ ᱞᱟᱹᱜᱤᱫ ᱱᱟᱦᱟᱜ ᱡᱟᱦᱟᱸ ᱯᱚᱞ ᱱᱟᱦᱟᱜ ᱠᱚ ᱵᱮᱱᱟᱣᱮᱫ ᱛᱟᱦᱮᱸᱫ, ᱫᱷᱤᱨᱤ, ᱦᱳᱭ, ᱦᱚᱨ ᱱᱟᱦᱟᱜ ᱠᱚ ᱵᱮᱱᱟᱣ ᱞᱮᱫ ᱫᱚ, ᱵᱮᱱᱟᱣᱮᱫ ᱛᱟᱦᱮᱱ ᱡᱚᱦᱚᱜ ᱠᱚ ᱟᱹᱰᱤᱜᱟᱱ ᱜᱟᱹᱲᱤ ᱠᱚ, ᱦᱟᱹᱬᱩ ᱠᱚ, ᱩᱱᱠᱩᱣᱟᱜ ᱫᱩᱣᱟᱨᱟ ᱱᱟᱦᱟᱜ ᱮ ᱵᱮᱱᱟᱣ ᱦᱚᱪᱚᱭᱮᱫ ᱠᱚ ᱛᱟᱦᱮᱱᱮ ᱨᱟᱢᱚ᱾ ᱟᱫᱚ ᱱᱩᱭ ᱦᱚᱸ ᱛᱟᱵᱚ ᱩᱱᱠᱩ ᱧᱮᱞᱛᱮ ᱯᱟᱨᱴᱤᱥᱤᱯᱮᱴ ᱞᱮᱜᱼᱟᱭ᱾ ᱟᱡ ᱦᱚᱸ ᱠᱟᱹᱢᱤ ᱥᱟᱱᱟᱭᱮ ᱠᱟᱱ ᱛᱟᱦᱮᱸᱫ, ᱟᱡ ᱦᱚᱸ ᱢᱟᱱᱮ ᱟᱠᱚ ᱞᱮᱠᱟ ᱠᱟᱹᱢᱤ ᱥᱟᱱᱟᱭᱮ ᱠᱟᱱ ᱛᱟᱦᱮᱸᱫ, ᱡᱟᱦᱟᱸ ᱞᱮᱠᱟ ᱩᱱᱠᱩ ᱜᱟᱹᱰᱤ ᱠᱚ ᱛᱟᱵᱚ ᱫᱷᱤᱨᱤ ᱠᱚᱠᱚ ᱛᱩᱞ ᱟᱹᱜᱩᱭᱮᱫ ᱛᱟᱦᱮᱱᱚᱜ ᱟᱨ ᱚᱸᱰᱮ ᱠᱚ ᱢᱟᱱᱮ ᱦᱚᱨ ᱠᱚ ᱵᱮᱱᱟᱣᱮᱫ ᱛᱟᱦᱮᱸᱫ᱾ ᱟᱫᱚ ᱱᱩᱭ ᱛᱩᱲ ᱦᱚᱸ ᱚᱸᱰᱮ ᱢᱮᱱᱮᱜᱼᱟᱭ, ᱱᱩᱭ ᱢᱟ ᱛᱩᱞ ᱦᱚᱸ ᱵᱟᱭ ᱫᱟᱲᱮᱭᱟᱜᱼᱟ, ᱦᱚᱯᱚᱱ ᱦᱚᱯᱚᱱ ᱜᱮᱭᱟᱭ᱾ ᱟᱫᱚ ᱱᱩᱭ ᱫᱚ ᱫᱟᱜ ᱨᱮ ᱵᱚᱞᱚ ᱜᱚᱫᱚᱜ ᱠᱟᱱᱟᱭ, ᱞᱚᱦᱚᱫ ᱚᱰᱚᱠ ᱜᱚᱫᱚᱜ ᱠᱟᱱᱟᱭ, ᱟᱨᱦᱚᱸ ᱵᱟᱹᱞᱤ ᱨᱮ ᱦᱮᱡ ᱠᱟᱛᱮᱫ ᱜᱷᱚᱞᱴᱟᱣ ᱜᱚᱫᱚᱜ ᱠᱟᱱᱟᱭ᱾ ᱛᱟᱨᱯᱚᱨᱮ ᱪᱟᱞᱟᱜ ᱠᱟᱱᱟᱭ, ᱚᱱᱟ ᱵᱟᱹᱞᱤ ᱫᱚᱭ ᱠᱚᱴᱟ ᱜᱚᱫᱚᱜ ᱠᱟᱱᱟ᱾ ᱛᱟᱨᱯᱚᱨᱮ ᱚᱱᱟ ᱵᱟᱹᱞᱤ ᱦᱚᱸ ᱵᱟᱭ ᱩᱱᱩᱢᱚᱜ ᱠᱟᱱ ᱛᱟᱦᱮᱸᱫ ᱛᱮ, ᱚᱱᱟ ᱵᱟᱹᱞᱤ ᱦᱚᱸ ᱛᱟᱵᱚ ᱵᱟᱭ ᱩᱱᱩᱢᱚᱜ ᱠᱟᱱ ᱛᱟᱦᱮᱸᱫ᱾ ᱚᱱᱠᱟᱜᱮ ᱟᱨᱦᱚᱸ ᱫᱟᱜ ᱨᱮ ᱡᱚᱵᱮ ᱜᱚᱫᱚᱜ ᱠᱟᱱᱟᱭ, ᱵᱟᱹᱞᱤ ᱨᱮ ᱜᱷᱚᱞᱴᱟᱣ ᱜᱚᱫᱚᱜ ᱠᱟᱱᱟᱭ, ᱚᱱᱟ ᱵᱟᱹᱞᱤ ᱟᱨᱦᱚᱸ ᱡᱟᱦᱟᱸ ᱠᱚᱨᱮ ᱱᱟᱦᱟᱜ ᱠᱚ ᱫᱷᱤᱨᱤ ᱠᱚ ᱮᱢᱮᱜᱼᱟ, ᱚᱸᱰᱮ ᱠᱚᱴᱟ ᱜᱚᱫᱮᱜᱼᱟᱭ᱾ ᱛᱟᱨᱯᱚᱨᱮ ᱚᱱᱟ ᱧᱮᱞᱛᱮ ᱛᱟᱵᱚ ᱨᱟᱢᱚ ᱫᱚ ᱱᱟᱦᱟᱜ ᱮ ᱠᱩᱥᱤᱭᱮᱱᱟ, ᱡᱟ ᱦᱳᱠ ᱱᱩᱭ ᱦᱚᱸ ᱢᱟᱱᱮ ᱩᱱᱟᱹᱜ ᱦᱩᱰᱤᱧ ᱡᱤᱵᱽ ᱠᱟᱱ ᱨᱮᱦᱚᱸᱭ ᱢᱟᱱᱮ ᱠᱟᱹᱢᱤ ᱱᱚᱣᱟ ᱨᱮ ᱢᱟᱱᱮ ᱯᱟᱨᱴᱤᱥᱤᱯᱮᱴ ᱟᱠᱟᱫᱼᱟᱭ ᱢᱮᱱᱛᱮ᱾ ᱟᱫᱚ ᱢᱟᱱᱮ ᱨᱟᱹᱥᱠᱟᱹ ᱛᱮ ᱵᱟᱪᱮ ᱜᱚ? ᱨᱟᱹᱥᱠᱟᱹ ᱛᱮ ᱛᱟᱵᱚ ᱫᱮᱭᱟ ᱫᱮᱭᱟ ᱛᱮ, ᱢᱟᱱᱮ ᱫᱮᱭᱟ ᱨᱮ ᱥᱟᱵᱟᱥ ᱠᱮᱫᱮᱭᱟᱭ᱾ ᱥᱟᱵᱟᱥ ᱢᱟᱱᱮ ᱱᱚᱝᱠᱟ ᱱᱚᱝᱠᱟ ᱟᱬᱜᱚ ᱠᱮᱫᱮᱭᱟᱭ, ᱥᱟᱵᱟᱥ ᱱᱚᱝᱠᱟ ᱠᱮᱫᱮᱭᱟᱭ᱾ ᱟᱫᱚ ᱦᱩᱰᱤᱧ ᱦᱩᱰᱤᱧ ᱜᱮᱭᱟ ᱠᱚ ᱱᱩᱠᱩ ᱢᱟ, ᱯᱮᱭᱟ ᱠᱟᱹᱴᱩᱵ ᱥᱟᱦᱚᱵ ᱞᱮᱠᱟᱜᱮ ᱛᱟᱠᱚ ᱦᱚᱲᱢᱚ᱾ ᱟᱫᱚ ᱚᱱᱠᱟᱜᱮ ᱥᱟᱵᱟᱥ ᱟᱬᱜᱚ ᱠᱮᱫᱮᱭᱟᱭ᱾ ᱡᱟᱦᱟᱸ ᱛᱤᱱᱟᱹᱜ ᱫᱷᱟᱹᱵᱤᱡ ᱮ ᱥᱟᱵᱟᱥ ᱟᱬᱜᱚ ᱞᱮᱫᱮᱭᱟ, ᱤᱱᱟᱹᱜ ᱫᱷᱟᱹᱵᱤᱡ ᱫᱚ ᱪᱤᱱᱦᱟᱹ ᱢᱮᱱᱟᱜ ᱛᱟᱵᱚ, ᱜᱟᱨ ᱟᱠᱟᱱᱟ᱾ ᱚᱱᱟ ᱠᱷᱟᱹᱛᱤᱨ ᱛᱟᱵᱚ ᱛᱩᱲ ᱫᱚ ᱚᱞᱚᱱ ᱜᱮᱭᱟ ᱠᱚ᱾ ᱚᱞᱚᱱ ᱜᱮᱭᱟ ᱠᱚ᱾ ᱦᱳᱭ, ᱚᱱᱮ ᱚᱱᱠᱟ ᱥᱴᱳᱨᱤ᱾ ᱟᱨ ᱱᱚᱣᱟ ᱴᱷᱤᱠ ᱜᱮᱭᱟ ᱪᱮ ᱵᱟᱝᱟ ᱛᱟᱵᱚ, ᱯᱟᱪᱷᱮᱫ ᱵᱷᱩᱞᱤᱧ ᱞᱟᱹᱭ ᱟᱠᱟᱫ ᱠᱷᱟᱱ ᱟᱯᱮ ᱛᱟᱵᱚ ᱴᱷᱤᱠᱟᱜ ᱞᱟᱹᱭ ᱯᱮ ᱱᱟᱦᱟᱜ, ᱟᱨ ᱡᱩᱫᱤ ᱴᱷᱤᱠ ᱜᱮ ᱠᱷᱟᱱ ᱫᱚ ᱱᱟᱦᱟᱜ ᱴᱷᱤᱠ ᱜᱮᱭᱟ᱾ ᱟᱫᱚ ᱯᱩᱨᱟᱹ ᱡᱚᱛᱚᱱ ᱪᱟᱹᱞᱩ ᱟᱠᱟᱱᱟ, ᱯᱩᱨᱟᱹ ᱪᱟᱭᱤᱞᱰ ᱠᱮᱭᱟᱨ ᱞᱮᱠᱟ᱾ ᱟᱨ ᱪᱟᱭᱤᱞᱰ ᱠᱮᱭᱟᱨ ᱨᱮᱭᱟᱜ ᱫᱟᱭᱤᱛᱛᱚ ᱫᱚ ᱵᱟᱹᱵᱩᱡ ᱵᱟᱵᱟ ᱜᱮ ᱦᱟᱛᱟᱣ ᱟᱠᱟᱫᱼᱟᱭ᱾ ᱯᱩᱨᱟᱹ ᱜᱩᱲ ᱜᱚᱛᱚᱢ ᱛᱚᱣᱟ ᱛᱟᱵᱮᱱ ᱟᱛᱮᱫ᱾ ᱟᱨ ᱟᱹᱜᱩ ᱦᱚᱲ ᱫᱚ ᱱᱩᱭ ᱠᱟᱱᱟᱭ, ᱡᱚᱛᱚᱱ ᱦᱚᱲ ᱫᱚ ᱦᱚᱯᱚᱱ ᱛᱮᱫ, ᱟᱨ ᱤᱧ ᱱᱟᱜ ᱤᱧ ᱡᱚᱢᱮᱭᱟ᱾ ᱡᱚᱢ ᱠᱚᱣᱟ ᱠᱚ ᱪᱮ? ᱵᱟᱝᱟ, ᱡᱚᱢ ᱫᱚ ᱵᱟᱞᱮ ᱡᱚᱢᱮᱭᱟ᱾ ᱩᱱᱟᱹᱜ ᱦᱩᱰᱤᱧ ᱠᱷᱚᱱ ᱞᱮ ᱦᱟᱨᱟᱭ ᱠᱟᱱᱟ, ᱡᱚᱢ ᱫᱚ ᱵᱟᱞᱮ ᱡᱚᱢᱮᱭᱟ, ᱟᱹᱥᱩᱞᱮᱭᱟ ᱱᱟᱦᱟᱜ᱾ ᱵᱚᱸᱜᱟ ᱠᱟᱱᱟᱭ, ᱵᱚᱸᱜᱟ ᱠᱟᱱᱟᱭ᱾ ᱢᱟ, ᱥᱟᱵᱮ ᱢᱮ, ᱥᱟᱵᱮ ᱢᱮ᱾ ᱩᱱᱟᱹᱜ ᱡᱳᱨ ᱫᱚ ᱵᱟᱝ᱾ ᱛᱟᱣᱟᱜ ᱫᱚ ᱵᱟᱵᱟ᱾ ᱛᱟᱵᱚ ᱩᱛᱩ ᱪᱚᱸᱫᱟ ᱦᱩᱭ ᱟᱠᱟᱱᱟ ᱟᱨ ᱛᱮᱦᱮᱧᱟᱜ ᱟᱭᱴᱮᱢ ᱫᱚ ᱦᱩᱭᱩᱜ ᱠᱟᱱᱟ ᱟᱹᱞᱩ ᱟᱨ ᱯᱚᱴᱚᱲᱚ᱾ ᱟᱨ ᱡᱷᱚᱲᱚ᱾ ᱟᱨ ᱡᱷᱚᱲᱚ ᱟᱨ ᱵᱤᱞᱟᱹᱛᱤ ᱴᱚᱲᱚ ᱴᱚᱲᱚ᱾ ᱱᱟᱦᱟᱜ ᱯᱷᱨᱟᱭ ᱟᱛᱮᱱ ᱵᱚ ᱚᱰᱚᱠ ᱟᱠᱟᱜᱼᱟ᱾ ᱟᱞᱮ ᱫᱚ ᱱᱚᱝᱠᱟ ᱞᱮ ᱩᱛᱩᱭᱟ ᱛᱟᱵᱚᱱ᱾ ᱟᱞᱮ ᱫᱚ ᱱᱚᱜᱼᱚᱭ ᱱᱚᱝᱠᱟ ᱞᱮ ᱩᱛᱩᱭᱟ᱾ ᱢᱟᱲᱟᱝ ᱞᱮ ᱯᱷᱨᱟᱭᱮᱭᱟ᱾ ᱦᱳᱭ᱾ ᱯᱟᱭᱨᱟᱭᱮᱭᱟᱞᱮ ᱥᱩᱱᱩᱢ ᱨᱮ᱾ ᱯᱟᱭᱨᱟᱭᱮᱭᱟᱞᱮ ᱥᱩᱱᱩᱢ ᱨᱮ᱾ ᱛᱟᱯᱚᱨᱮ ᱢᱚᱥᱞᱟ ᱨᱮᱞᱮ ᱪᱟᱰᱚᱭᱟ᱾ ᱱᱚᱜᱼᱚᱭ ᱛᱟᱵᱚ ᱢᱚᱥᱞᱟ᱾ ᱱᱚᱜᱼᱚᱭ ᱱᱚᱝᱠᱟ ᱟᱹᱞᱤᱧ ᱫᱚ ᱢᱚᱥᱞᱟ ᱞᱤᱧ ᱵᱮᱱᱟᱣ ᱟᱠᱟᱜᱼᱟ᱾ ᱱᱚᱰᱮ ᱫᱚᱧ ᱵᱩᱞᱩᱝ ᱟᱠᱟᱜᱼᱟ, ᱱᱚᱣᱟ ᱨᱮᱫᱚ ᱵᱟᱝ᱾ ᱟᱨ ᱪᱮᱫ ᱞᱮᱠᱟ ᱛᱟᱵᱚ ᱧᱮᱞᱚᱜ ᱠᱟᱱᱟ ᱟᱭᱴᱮᱢ ᱪᱮ ᱵᱟᱝᱟ, ᱚᱱᱟ ᱫᱚ ᱞᱟᱹᱭ ᱛᱟᱵᱚᱱ ᱯᱮ᱾ ᱟᱞᱮ ᱫᱚ ᱱᱤᱝᱠᱟᱹ ᱫᱷᱟᱨᱟ ᱜᱮᱞᱮ ᱩᱛᱩᱭᱟ᱾ ᱯᱚᱴᱚᱞ ᱟᱹᱞᱩ ᱩᱛᱩ ᱫᱚ᱾ ᱟᱞᱮ ᱥᱮᱱ ᱫᱚ ᱛᱟᱵᱚ ᱡᱟᱹᱯᱩᱫᱮᱜᱼᱟᱭ᱾ ᱡᱟᱹᱯᱩᱫ ᱜᱚᱫ ᱠᱮᱜᱼᱟᱭ᱾ ᱡᱟᱹᱯᱩᱫᱮᱜᱼᱟᱭ ᱱᱤᱛᱚᱜ ᱜᱮ, ᱥᱴᱟᱨᱴ ᱜᱚᱫ ᱟᱠᱟᱜᱼᱟᱭ ᱱᱟᱦᱟᱜ᱾ ᱨᱟᱫᱟ ᱵᱟᱫᱟ, ᱨᱟᱫᱟ ᱵᱟᱫᱟ᱾ ᱟᱨ ᱛᱮᱦᱮᱧ ᱫᱚ ᱜᱚᱴᱟ ᱥᱤᱧ ᱚᱱᱠᱟ ᱜᱮ, ᱨᱟᱫᱟ ᱵᱟᱫᱟ, ᱨᱟᱫᱟ ᱵᱟᱫᱟ ᱧᱩᱨ ᱜᱚᱫᱮᱜᱼᱟᱭ ᱟᱨᱦᱚᱸ ᱪᱟᱵᱟ ᱜᱚᱫᱮᱜᱼᱟᱭ᱾ ᱛᱚ ᱴᱷᱤᱠ ᱜᱮᱭᱟ, ᱩᱛᱩ ᱠᱚᱵᱚ ᱤᱥᱤᱱ ᱞᱮᱜᱮ᱾ ᱰᱟᱸᱰᱟ ᱛᱮ ᱱᱟᱦᱟᱜ ᱞᱤᱧ ᱨᱟᱥᱮᱭᱟ, ᱥᱟᱸᱜᱮ ᱜᱮᱭᱟᱞᱮ ᱢᱮᱢᱵᱟᱨ᱾ ᱦᱮᱸ ᱪᱮ? ᱛᱤᱱᱟᱹᱜ ᱡᱚᱱ ᱛᱮᱦᱮᱧ? 10 ᱡᱚᱱ ᱜᱟᱱ᱾ ᱛᱮᱦᱮᱧ ᱫᱚ 10 ᱡᱚᱱ ᱜᱟᱱ᱾ ᱦᱚᱞᱟ ᱛᱟᱦᱮᱸ ᱠᱟᱱᱟᱞᱮ 17, 16-17 ᱜᱟᱱ᱾ ᱛᱮᱦᱮᱧ ᱫᱚ 10 ᱟᱠᱟᱱᱟᱞᱮ᱾ ᱜᱟᱯᱟ ᱫᱚ ᱥᱟᱛ ᱟᱴ ᱟᱠᱟᱱᱟ᱾ ᱜᱟᱯᱟ ᱫᱚ ᱨᱩᱣᱟᱹᱲᱟᱞᱤᱧ ᱯᱟᱞᱮᱱ᱾ ᱪᱮᱫ ᱮᱥᱮᱞ ᱜᱮ ᱧᱮᱞᱚᱜ ᱠᱟᱱᱟ ᱡᱮ? ᱦᱳᱭ, ᱮᱥᱮᱞ ᱜᱮ ᱧᱮᱞᱚᱜ ᱠᱟᱱᱟ᱾ ᱫᱚᱛᱚ ᱫᱚ ᱱᱚᱣᱟ, ᱢᱮᱫᱦᱟ ᱫᱚ ᱱᱚᱣᱟ᱾ ᱱᱚᱜᱼᱚᱭ ᱧᱮᱞ ᱢᱮ, ᱪᱮᱫ ᱞᱮᱠᱟ ᱮᱥᱮᱞ ᱧᱮᱞᱚᱜ ᱠᱟᱱᱟ᱾ ᱣᱟ! ᱟᱞᱚᱢ ᱢᱮᱱᱟ ᱛᱟᱞᱟᱝ᱾ ᱪᱮᱞᱮ? ᱚᱱᱟ ᱫᱚ ᱜᱟᱫᱚᱭᱟᱜ᱾ ᱜᱟᱫᱚᱭᱟᱜ᱾ ᱟᱨ ᱱᱚᱣᱟ ᱫᱚ ᱪᱤᱠᱱᱤᱭᱟᱜ᱾ ᱟᱢ ᱫᱚ? ᱤᱧ ᱫᱚ ᱜᱟᱫᱨᱚᱭᱟᱜ᱾ ᱡᱷᱚᱢ ᱡᱷᱚᱢᱮ ᱫᱟᱜ ᱜᱚᱫ ᱠᱮᱜᱼᱟ᱾ ᱪᱤᱞᱤ ᱠᱚ ᱢᱮᱛᱟ ᱠᱚᱣᱟ? ᱚᱠᱟᱛᱮᱢ ᱦᱮᱡ ᱟᱠᱟᱱᱟ ᱟᱢ ᱫᱚ? ᱦᱮᱸ? ᱦᱚᱭᱚᱭ ᱪᱮ ᱪᱤᱞᱤ? ᱦᱚᱭᱚ ᱟᱠᱚ? ᱥᱚᱛᱚ? ᱦᱚᱭᱚ ᱦᱟᱲᱟᱢ ᱛᱟᱵᱚ ᱦᱮᱡ ᱟᱠᱟᱱᱟ ᱱᱤᱛᱚᱜ ᱟᱹᱭᱩᱵ᱾ ᱱᱤᱛᱚᱝ ᱫᱚ ᱵᱟᱞᱮ ᱦᱚᱭᱚ ᱦᱚᱪᱚᱜᱼᱟ᱾ ᱪᱮᱞᱟᱜ ᱫᱩ᱾ ᱚ, ᱱᱩᱭᱟᱜ ᱫᱟᱹᱲᱤᱭᱟᱹ ᱢᱮᱱᱟᱜ ᱫᱚ ᱛᱟᱭ, ᱯᱷᱳᱱ ᱟᱫᱮ ᱛᱟᱦᱮᱱᱟ, "ᱦᱤᱡᱩᱜ ᱢᱮ, ᱦᱚᱭᱚ ᱠᱟᱹᱧ ᱢᱮ", ᱚᱱᱟᱛᱮ ᱛᱟᱵᱚ ᱥᱮᱴᱮᱨ ᱟᱠᱟᱱᱟᱭ᱾ ᱟᱫᱚ ᱦᱤᱡᱩᱜ ᱦᱤᱡᱩᱜ ᱛᱮ ᱟᱹᱭᱩᱵ ᱟᱠᱟᱱᱟᱭ᱾ ᱦᱳᱭ, ᱛᱮᱦᱮᱧ ᱫᱚ ᱵᱟᱥᱟᱜ ᱢᱮ, ᱟᱨ ᱜᱟᱯᱟ ᱱᱟᱦᱟᱜ ᱦᱚᱭᱚᱭ ᱢᱮ, ᱦᱳᱭ ᱪᱮ? ᱳᱠᱮ᱾ ᱛᱚ, ᱱᱚᱜᱼᱚ ᱱᱚᱝᱠᱟ ᱛᱟᱵᱚ ᱡᱟᱹᱯᱩᱫ ᱥᱟᱛᱮ ᱫᱟᱜ ᱧᱮᱞ ᱯᱮ ᱪᱮᱫ ᱞᱮᱠᱟ ᱡᱚᱨᱚᱜ ᱠᱟᱱᱟ, ᱡᱷᱟᱢ ᱡᱷᱟᱢ᱾ ᱟᱨ ᱯᱟᱠᱟ ᱚᱛ ᱫᱚ ᱛᱟᱵᱚ ᱱᱟᱥᱮᱱᱟᱜ ᱫᱟᱜ ᱛᱮᱜᱮ ᱞᱚᱦᱚᱫᱚᱜᱼᱟ᱾ ᱟᱫᱚ ᱮᱱᱛᱮ ᱨᱮᱦᱚᱸ ᱧᱩᱨᱮᱫ ᱜᱮ ᱰᱷᱮᱨ ᱜᱮ᱾ ᱦᱚᱲ ᱩᱛᱩ ᱫᱚ ᱛᱟᱵᱚ ᱞᱩ ᱴᱷᱤᱠ, ᱱᱚᱜᱼᱚᱭ ᱱᱟᱦᱟᱜ ᱞᱤᱧ ᱞᱩ ᱴᱷᱤᱠ ᱟᱠᱟᱫᱼᱟ᱾ ᱟᱫᱷᱟ ᱫᱚ ᱪᱷᱩᱴᱟᱹᱣ ᱟᱠᱟᱱᱟ ᱠᱚ ᱪᱚᱪᱚᱢ᱾ ᱱᱚᱛᱮ ᱨᱮ ᱫᱩᱲᱩᱵ ᱟᱠᱟᱱᱟᱭ ᱡᱷᱤ, ᱱᱚᱛᱮ ᱨᱮ ᱵᱟᱵᱟ ᱛᱟᱠᱚ, ᱡᱚᱛᱚ ᱦᱚᱲ ᱢᱤᱫ ᱫᱷᱟᱣ ᱛᱮ᱾ ᱟᱨ ᱡᱚᱢ ᱠᱮᱜᱼᱟ ᱞᱮ ᱛᱟᱵᱚ ᱡᱚᱛᱚ ᱦᱚᱲ ᱫᱟᱠᱟ ᱠᱚ᱾ ᱟᱨ ᱱᱤᱛᱚᱝ ᱫᱚ ᱡᱟᱹᱯᱤᱫ ᱡᱚᱝᱟ ᱵᱚ, ᱞᱮᱴ ᱦᱚᱸ ᱞᱮᱴ ᱮᱱᱟ ᱟᱹᱰᱤ ᱜᱟᱱ᱾ ᱵᱷᱟᱥᱚᱱ ᱵᱷᱟᱥᱚᱱ ᱛᱮᱞᱮ ᱡᱚᱡᱚᱢ ᱠᱟᱱᱟ᱾ ᱢᱟᱲᱟᱝ ᱵᱟᱵᱟ ᱛᱟᱠᱚᱧ ᱮᱢᱟᱫ ᱠᱚᱣᱟ, ᱛᱟᱨᱯᱚᱨᱮ ᱟᱞᱮ ᱞᱮ ᱡᱚᱢ ᱠᱮᱜᱼᱟ᱾ ᱵᱟᱨ ᱯᱮ ᱛᱷᱚᱠᱚᱜ ᱠᱟᱱᱟᱞᱮ, ᱚᱱᱟᱛᱮ ᱱᱟᱦᱟᱜ ᱞᱮᱴ ᱜᱚᱫ ᱮᱱᱟ᱾ ᱟᱨ ᱱᱩᱠᱤᱱ ᱨᱮᱰᱤ ᱟᱠᱟᱱᱟ ᱠᱤᱱ ᱡᱟᱹᱯᱤᱫ᱾ ᱵᱟᱹᱵᱩ ᱦᱚᱦᱚᱣᱟᱹᱧ ᱠᱟᱱᱟ, "ᱮ ᱢᱟ ᱜᱤᱛᱤᱡ ᱜᱚ ᱟᱹᱱᱤ᱾" ᱟᱨ ᱱᱚᱛᱮ ᱦᱚᱸ ᱛᱟᱵᱚ ᱥᱤᱠᱲᱤᱡ ᱟᱠᱟᱱᱟ ᱠᱚ ᱠᱷᱩᱵ ᱡᱳᱨ᱾ ᱟᱫᱚ ᱵᱟᱡᱟᱨ ᱥᱤᱠᱲᱤᱡ ᱞᱮᱠᱟ ᱫᱚ ᱩᱱᱟᱹᱜ ᱫᱚ ᱵᱟᱠᱚ ᱢᱚᱴᱟᱦᱟ, ᱨᱤᱠᱲᱤ ᱨᱤᱠᱲᱤ ᱫᱷᱟᱨᱟ ᱜᱮᱭᱟ ᱠᱚ᱾ ᱟᱨ ᱟᱹᱰᱤ ᱡᱳᱨ ᱠᱚ ᱵᱟᱵᱟᱫ ᱦᱚᱪᱚ ᱠᱟᱱᱟ, ᱜᱮᱜᱮᱨ ᱠᱟᱱ ᱜᱮᱭᱟ᱾ ᱤᱧ ᱪᱤᱠᱟᱹᱜ ᱠᱟᱹᱱᱟᱹᱧ ᱫᱚ, ᱤᱧ ᱫᱚ ᱵᱟᱹᱧ ᱵᱟᱲᱟᱭᱟ᱾ ᱯᱤᱛᱚᱜ ᱠᱟᱹᱱᱟᱹᱧ ᱪᱮᱫ ᱞᱮᱠᱟᱨᱮ? ᱦᱮᱸ, ᱛᱚᱵᱮ ᱪᱮᱫ ᱞᱮᱠᱟ ᱯᱤᱛ ᱨᱟᱠᱟᱵ ᱟᱠᱟᱱᱟ ᱛᱤᱨᱮ? ᱫᱟᱠᱟ ᱢᱟ ᱴᱷᱤᱠ ᱴᱟᱭᱤᱢ ᱨᱮᱜᱮᱧ ᱡᱚᱢᱮᱜᱼᱟ᱾ ᱪᱮᱫ ᱞᱮᱠᱟᱨᱮ ᱯᱤᱯᱤᱫ ᱠᱟᱱᱟ? ᱟᱨ ᱱᱚᱜᱼᱚᱭ ᱱᱚᱝᱠᱟ ᱛᱟᱵᱚ ᱛᱮᱦᱮᱧᱟᱜ ᱵᱷᱤᱰᱤᱭᱳ ᱛᱟᱦᱮᱸ ᱠᱟᱱᱟ᱾ ᱪᱮᱫ ᱞᱮᱠᱟ ᱯᱮ ᱵᱩᱡᱷᱟᱹᱣ ᱠᱮᱜᱼᱟ, ᱱᱤᱦᱟᱹᱛᱤ ᱠᱚᱢᱮᱱᱴ ᱠᱟᱛᱮ ᱞᱟᱹᱭ ᱯᱮ᱾ ᱟᱨ ᱚᱠᱚᱭ ᱠᱚ ᱱᱚᱣᱟ ᱪᱮᱱᱮᱞ ᱯᱮ ᱱᱟᱣᱟ ᱜᱮᱭᱟ ᱛᱟᱵᱚ, ᱥᱟᱵᱥᱠᱨᱟᱭᱤᱵ ᱠᱟᱜ ᱯᱮ᱾ ᱟᱨ ᱧᱟᱯᱟᱢ ᱟᱵᱚ ᱟᱨ ᱢᱤᱫᱴᱟᱝ ᱱᱟᱣᱟ ᱵᱞᱚᱜ ᱨᱮ᱾ ᱟᱨ ᱱᱚᱣᱟ ᱵᱞᱚᱜ ᱫᱚ ᱱᱤᱝᱠᱟᱹ ᱜᱮ᱾ ᱥᱟᱱᱟᱢ ᱠᱚ ᱟᱞᱮ ᱯᱟᱥᱴᱟ ᱥᱮᱫ ᱠᱷᱚᱱ ᱥᱟᱹᱜᱩᱱ ᱧᱤᱫᱟᱹ ᱟᱨ ᱵᱟᱭ ᱵᱟᱭ᱾ ᱱᱟᱯᱟᱭ ᱨᱮ ᱛᱟᱦᱮᱱ ᱯᱮ᱾